ᱛᱮᱦᱮᱧ ᱟᱵᱚ ᱯᱟᱲᱦᱟᱣ ᱟᱵᱚ ᱛᱚᱨᱟᱣ ᱟᱸᱥ᱾ ᱚᱱᱚᱬᱦᱤᱭᱟᱹ ᱦᱩᱭᱩᱜ ᱠᱟᱱᱟᱭ ᱜᱳᱢᱟᱥᱛᱟ ᱯᱨᱚᱥᱟᱫᱽ ᱥᱚᱨᱮᱱ᱾ ᱵᱟᱹᱨᱭᱟᱹᱲ ᱥᱟᱱᱛᱟᱲᱤ ᱮᱡᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱯᱟᱲᱦᱟᱣᱟ ᱛᱚᱨᱟᱣ ᱟᱸᱥ ᱚᱱᱚᱬᱦᱮ᱾ ᱛᱚᱵᱮ ᱡᱟᱦᱟᱸᱭ ᱠᱚᱯᱮ ᱟᱸᱡᱚᱢᱮᱫ ᱟᱨ ᱯᱮ ᱧᱮᱞᱮᱫ ᱛᱟᱵᱚᱱᱟ, ᱛᱚᱵᱮ ᱠᱟᱹᱡ ᱢᱚᱱᱮ ᱞᱟᱜᱟᱣ ᱠᱟᱛᱮ ᱯᱮ ᱧᱮᱞ ᱛᱟᱵᱚᱱ ᱯᱮ᱾ ᱪᱮᱫᱟᱜ ᱥᱮ ᱵᱟᱠᱷᱟᱱ ᱱᱚᱣᱟ ᱨᱮᱱᱟᱜ ᱡᱟᱦᱟᱸ ᱥᱤᱵᱤᱞ ᱠᱟᱛᱷᱟ ᱯᱩᱨᱟᱹ ᱴᱷᱟᱹᱣᱠᱟᱹ ᱥᱟᱺᱦᱤᱡ ᱵᱟᱯᱮ ᱵᱟᱲᱟᱭ ᱫᱟᱲᱮᱭᱟᱜᱼᱟ, ᱟᱯᱮ ᱛᱟᱭᱚᱢ ᱛᱮᱯᱮ ᱚᱥᱩᱵᱤᱫᱷᱟᱜᱼᱟ᱾ ᱚᱱᱟ ᱞᱟᱹᱜᱤᱫ ᱛᱮ ᱟᱯᱮ ᱱᱚᱣᱟ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱛᱚᱵᱮ ᱱᱤᱛᱚᱜ ᱵᱚᱱ ᱯᱟᱲᱦᱟᱣᱟ ᱚᱱᱚᱬᱦᱮ᱾ ᱚᱱᱚᱬᱦᱮ ᱵᱚᱱ ᱯᱟᱲᱦᱟᱣᱟ᱾ ᱛᱚ ᱚᱱᱟ ᱢᱟᱲᱟᱝ ᱨᱮ ᱟᱵᱚ ᱵᱚᱱ ᱧᱮᱞᱟ ᱚᱱᱚᱬᱦᱤᱭᱟᱹ ᱦᱟᱜ ᱩᱯᱨᱩᱢ ᱠᱟᱹᱡ᱾ ᱛᱚᱨᱟᱣ ᱟᱸᱥ ᱡᱟᱦᱟᱸᱭ ᱚᱞ ᱟᱠᱟᱫᱼᱟ, ᱩᱱᱤ ᱚᱠᱟᱨᱮ ᱡᱟᱱᱟᱢ ᱟᱠᱟᱱᱟᱭ, ᱪᱮᱫ ᱪᱮᱫ ᱯᱚᱛᱚᱵ ᱠᱚᱭ ᱚᱞ ᱟᱠᱟᱫᱼᱟ, ᱦᱮᱸ, ᱛᱟᱨᱯᱚᱨᱮ ᱟᱨ ᱪᱮᱫ ᱠᱚ ᱟᱡᱟᱜ ᱮᱱᱮᱢ ᱦᱮᱱᱟᱜᱼᱟ, ᱚᱱᱟ ᱠᱚᱵᱚ ᱟᱸᱡᱚᱢ ᱥᱟᱸᱜᱮ ᱞᱮᱜᱮ᱾ ᱱᱩᱠᱤᱱ ᱫᱚ ᱦᱟᱸᱜ ᱠᱤᱱ ᱡᱟᱱᱟᱢ ᱟᱠᱟᱱᱟ ᱯᱚᱪᱷᱤᱢ ᱵᱟᱝᱞᱟ ᱨᱮᱱᱟᱜ ᱯᱩᱨᱩᱞᱤᱭᱟᱹ ᱡᱤᱞᱟ ᱛᱟᱞᱟ ᱩᱫᱟᱞᱵᱚᱱᱤ ᱟᱹᱛᱩ ᱨᱮ᱾ ᱟᱵᱚ ᱱᱩᱭ ᱡᱟᱦᱟᱸᱭ ᱜᱳᱢᱟᱥᱛᱟ ᱯᱨᱚᱥᱟᱫᱽ ᱥᱚᱨᱮᱱ ᱛᱟᱹᱠᱤᱱ, ᱱᱩᱠᱤᱱ ᱫᱚ ᱱᱟᱦᱟᱜ ᱯᱚᱪᱷᱤᱢ ᱵᱟᱝᱞᱟ ᱨᱮᱱᱟᱜ ᱯᱩᱨᱩᱞᱤᱭᱟᱹ ᱡᱤᱞᱟ ᱥᱮ ᱦᱚᱱᱚᱛ ᱨᱮᱠᱤᱱ ᱡᱟᱱᱟᱢ ᱟᱠᱟᱱᱟ ᱟᱨ ᱩᱫᱟᱞᱵᱚᱱᱤ ᱟᱹᱛᱩ᱾ ᱩᱱᱠᱤᱱᱟᱜ ᱡᱟᱱᱟᱢ ᱢᱟᱹᱦᱤᱛ ᱦᱩᱭᱩᱜ ᱠᱟᱱᱟ 2/6/1943 ᱥᱟᱞ ᱨᱮ᱾ 2/6/1943 ᱥᱟᱞᱮ ᱨᱮ ᱡᱟᱱᱟᱢ ᱛᱟᱹᱠᱤᱱ ᱚᱱᱚᱬᱦᱤᱭᱟᱹ ᱜᱳᱢᱟᱥᱛᱟ ᱯᱨᱚᱥᱟᱫᱽ ᱥᱚᱨᱮᱱ ᱛᱟᱹᱠᱤᱱᱟᱜ ᱫᱚ᱾ ᱟᱭᱳᱣᱟᱜ ᱧᱩᱛᱩᱢ ᱫᱚ ᱢᱚᱱᱩ ᱛᱟᱦᱮᱸ ᱠᱟᱱ ᱛᱟᱭᱟ, ᱢᱚᱱᱩ, ᱟᱨ ᱵᱟᱵᱟᱣᱟᱜ ᱧᱩᱛᱩᱢ ᱫᱚ ᱦᱩᱭᱩᱜ ᱠᱟᱱ ᱛᱟᱭᱟ ᱜᱳᱵᱤᱱᱫᱚ ᱥᱚᱨᱮᱱ᱾ ᱛᱚ ᱯᱚᱪᱷᱤᱢ ᱵᱟᱝᱞᱟ ᱥᱚᱨᱠᱟᱨ ᱥᱟᱹᱨᱤ ᱨᱮ ᱢᱟᱪᱮᱫ ᱪᱟᱹᱠᱨᱤ ᱠᱤᱱ ᱪᱟᱹᱠᱨᱤ ᱞᱮᱫᱟ᱾ ᱩᱱ ᱚᱠᱛᱚ ᱨᱮᱜᱮ ᱥᱟᱶᱛᱟ ᱥᱟᱶᱦᱮᱫ ᱥᱮᱵᱟ ᱨᱮ ᱢᱚᱱ ᱠᱤᱱ ᱞᱟᱹᱭ ᱞᱮᱫᱟ᱾ ᱟᱵᱚᱣᱟᱜ ᱥᱟᱶᱦᱮᱫ ᱢᱟᱦᱟᱨᱚᱠ ᱧᱮᱞᱛᱮ ᱡᱤᱣᱤ ᱛᱟᱹᱠᱤᱱ ᱞᱚ ᱞᱮᱱᱟ᱾ ᱞᱚ ᱡᱤᱣᱤ ᱨᱟᱲᱮᱡᱚᱜ ᱢᱟ ᱢᱮᱱᱛᱮ ᱱᱚᱱᱚᱞ ᱡᱷᱟᱨᱱᱟ ᱠᱷᱚᱱ ᱥᱟᱶᱦᱮᱫ ᱨᱟᱥᱟ ᱠᱤᱱ ᱥᱮᱛᱮᱧ ᱚᱪᱚ ᱠᱮᱫᱟ᱾ ᱚᱱᱟ ᱨᱟᱥᱟ ᱠᱚᱫᱚ ᱦᱩᱭᱩᱜ ᱠᱟᱱ ᱛᱟᱹᱠᱤᱱᱟ ᱨᱮᱭᱟᱜ ᱦᱟᱹᱴᱤᱧ ᱞᱟᱛᱟᱨ ᱨᱮ ᱚᱞ ᱮᱱᱟ᱾ ᱩᱱᱠᱤᱱ ᱫᱚ ᱦᱩᱭᱩᱜ ᱠᱟᱱᱟ ᱯᱩᱛᱷᱤ, ᱚᱱᱟ ᱫᱚ ᱦᱩᱭᱩᱜ ᱠᱟᱱᱟ ᱥᱮᱨᱮᱧ, ᱠᱟᱹᱦᱱᱤ ᱟᱲᱟᱝ, ᱚᱱᱟ ᱫᱚ ᱦᱩᱭᱩᱜ ᱠᱟᱱ ᱛᱟᱹᱠᱤᱱᱟ ᱚᱱᱚᱬᱦᱮ, ᱡᱟᱦᱟᱸ ᱟᱹᱠᱤᱱᱟᱜ ᱯᱩᱛᱷᱤ ᱠᱚ ᱛᱟᱦᱮᱸᱫ᱾ ᱟᱨ ᱱᱚᱝᱠᱟᱱ ᱜᱮᱭᱟᱵᱚ ᱦᱚᱲ, ᱱᱚᱝᱠᱟᱱ ᱜᱮᱭᱟᱵᱚ ᱥᱚᱢᱟᱡᱽ, ᱱᱚᱣᱟ ᱫᱚ ᱟᱹᱠᱤᱱᱟᱜ ᱚᱱᱚᱞ ᱠᱟᱱᱟ᱾ ᱩᱱ ᱫᱚ ᱦᱩᱭᱩᱜ ᱠᱟᱱᱟ ᱛᱤᱨᱮ ᱢᱮᱲᱦᱮᱫ ᱥᱟᱠᱚᱢ ᱡᱤᱣᱤ ᱨᱟᱲᱮᱡ, ᱚᱱᱟ ᱫᱚ ᱦᱩᱭᱩᱜ ᱠᱟᱱᱟ ᱠᱟᱹᱦᱱᱤ ᱯᱩᱛᱷᱤ ᱢᱟᱨᱥᱟᱞ ᱰᱟᱦᱟᱨ, ᱱᱚᱣᱟ ᱫᱚ ᱦᱩᱭᱩᱜ ᱠᱟᱱ ᱛᱟᱹᱠᱤᱱᱟ ᱚᱱᱚᱬᱦᱮ᱾ ᱠᱟᱨᱟᱢ ᱵᱤᱱᱛᱤ, ᱱᱚᱣᱟ ᱫᱚ ᱚᱱᱚᱞ ᱛᱟᱹᱠᱤᱱ᱾ ᱟᱨ ᱫᱟᱲᱮ ᱜᱮ ᱫᱷᱚᱱ, ᱱᱚᱣᱟ ᱦᱚᱸ ᱢᱤᱫᱴᱟᱝ ᱠᱤᱱᱟᱜ ᱚᱱᱚᱞ ᱠᱟᱱ ᱛᱟᱹᱠᱤᱱᱟ᱾ ᱩᱜᱽᱲᱩᱢ ᱵᱩᱜᱽᱲᱩᱢ, ᱱᱚᱣᱟ ᱦᱚᱸ ᱢᱤᱫᱴᱟᱝ ᱚᱱᱚᱞ᱾ ᱟᱹᱠᱤᱱ ᱱᱚᱜᱼᱚ ᱱᱚᱣᱟ ᱠᱚ ᱟᱹᱠᱤᱱ ᱫᱚᱠᱤᱱ ᱚᱞ ᱟᱠᱟᱫᱼᱟ, ᱠᱟᱹᱦᱱᱤ ᱠᱚ, ᱯᱚᱛᱚᱵ ᱯᱩᱛᱷᱤ ᱠᱚ, ᱮᱢᱟᱱᱟᱜ ᱠᱚ᱾ ᱛᱚᱵᱮ ᱟᱹᱠᱤᱱᱟᱜ ᱥᱟᱶᱦᱮᱫ ᱪᱟᱨᱪᱟ ᱨᱮ ᱠᱩᱥᱤ ᱠᱟᱛᱮ ᱯᱩᱨᱩᱞᱤᱭᱟᱹ ᱥᱟᱦᱤᱛᱭᱚ ᱯᱚᱨᱤᱥᱚᱫᱽ ᱢᱟᱹᱱᱮ ᱮᱢᱟᱫ ᱠᱤᱱ ᱛᱟᱦᱮᱸᱫ᱾ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱚᱸ 1909 ᱥᱟᱞᱮ ᱨᱮ ᱥᱚᱨᱮᱥ ᱚᱱᱚᱞᱤᱭᱟᱹ ᱞᱮᱠᱟᱛᱮ ᱥᱤᱨᱯᱟᱹᱭ ᱪᱟᱞᱟᱫ ᱠᱤᱱ ᱛᱟᱦᱮᱸᱫ᱾ ᱛᱚᱵᱮ ᱱᱚᱣᱟ ᱫᱚ ᱟᱹᱠᱤᱱᱟᱜ ᱡᱟᱦᱟᱸ ᱚᱱᱚᱞᱤᱭᱟᱹ ᱩᱯᱨᱩᱢ ᱛᱟᱦᱮᱸ ᱠᱟᱱᱟ, ᱪᱮᱫ ᱪᱮᱫ ᱯᱚᱛᱚᱵ ᱯᱩᱛᱷᱤ ᱠᱤᱱ ᱚᱞ ᱟᱠᱟᱫᱼᱟ, ᱟᱹᱠᱤᱱ ᱪᱮᱫ ᱠᱤᱱ ᱠᱟᱹᱢᱤ ᱛᱟᱦᱮᱸᱫ ᱟᱹᱠᱤᱱᱟᱜ, ᱟᱨ ᱚᱠᱚᱭ ᱚᱠᱚᱭ ᱚᱠᱟ ᱠᱚᱨᱮ ᱠᱷᱚᱱ ᱟᱡ ᱚᱠᱟ ᱛᱷᱚᱱᱚᱛ ᱠᱷᱚᱱ ᱥᱤᱨᱯᱟᱹ ᱠᱚ ᱧᱟᱢ ᱟᱠᱟᱫᱼᱟ, ᱥᱟᱨᱦᱟᱣ ᱠᱚ ᱧᱟᱢ ᱟᱠᱟᱫᱼᱟ, ᱥᱚᱨᱮᱥ ᱚᱱᱚᱞᱤᱭᱟᱹ, ᱚᱱᱟ ᱞᱮᱠᱟᱛᱮ ᱱᱚᱰᱮ ᱫᱚ ᱪᱟᱵᱟᱭᱮᱱ ᱛᱟᱭᱟ᱾ ᱤᱱᱟᱹ ᱛᱟᱭᱚᱢ ᱟᱵᱚ ᱵᱚᱱ ᱧᱮᱞᱟ, ᱛᱚ ᱱᱚᱣᱟ ᱚᱱᱚᱬᱦᱮ ᱯᱟᱲᱦᱟᱣ ᱢᱟᱲᱟᱝ ᱨᱮ ᱟᱡᱟᱜ ᱢᱤᱫᱴᱟᱝ ᱟᱱᱟᱴ ᱟᱹᱲᱟᱹ ᱨᱮᱱᱟᱜ ᱢᱮᱱᱮᱛ ᱠᱟᱹᱴᱤᱡ ᱵᱚᱱ ᱧᱮᱞ ᱧᱚᱜ ᱞᱮᱜᱮ᱾ ᱢᱤᱫᱴᱟᱝ ᱦᱩᱭᱩᱜ ᱠᱟᱱ ᱛᱟᱭᱟ ᱵᱟᱨᱟᱠ᱾ ᱵᱟᱨᱟᱠ ᱨᱮᱭᱟᱜ ᱱᱚᱰᱮ ᱚᱱᱚᱬᱦᱤᱭᱟᱹ ᱡᱟᱦᱟᱸ ᱤᱫᱤ ᱠᱟᱜᱼᱟ, ᱚᱱᱟ ᱫᱚ ᱥᱚᱢᱟᱱ ᱢᱮᱱᱛᱮ ᱟᱡᱟᱜ ᱢᱮᱱᱮᱛ ᱱᱚᱰᱮ ᱨᱟᱠᱟᱵ ᱟᱠᱟᱫᱼᱟ᱾ ᱟᱨ ᱢᱤᱫᱴᱤᱡ ᱦᱩᱭᱩᱜ ᱠᱟᱱ ᱛᱟᱭᱟ ᱛᱤᱥᱤᱞ᱾ ᱛᱤᱥᱤᱞ ᱫᱚ ᱦᱩᱭᱩᱜ ᱠᱟᱱᱟ ᱜᱷᱟᱹᱞ, ᱵᱟᱡᱟᱣ, ᱟᱯᱪᱷᱚᱲ᱾ ᱟᱪᱪᱷᱟ, ᱚᱱᱠᱟᱜᱮ ᱟᱨ ᱢᱤᱫᱴᱤᱡ ᱥᱤᱵᱚᱱ᱾ ᱥᱤᱵᱚᱱ ᱫᱚ ᱦᱩᱭᱩᱜ ᱠᱟᱱᱟ ᱟᱹᱫ ᱵᱟ ᱥᱟᱹᱵᱩᱫ, ᱵᱚᱥ᱾ ᱟᱨ ᱢᱤᱫᱴᱤᱡ ᱦᱩᱭᱩᱜ ᱠᱟᱱᱟ ᱰᱷᱟᱭ, ᱰᱷᱟᱹᱭ᱾ ᱰᱷᱟᱹᱭ ᱦᱩᱭᱩᱜ ᱠᱟᱱᱟ ᱞᱮᱠᱷᱟ, ᱡᱷᱟᱯᱚᱱ᱾ ᱱᱤᱭᱟᱹ ᱛᱟᱭᱚᱢ ᱟᱵᱚ ᱚᱱᱚᱬᱦᱮ ᱵᱚᱱ ᱯᱟᱲᱦᱟᱣᱟ᱾ ᱧᱮᱞ ᱯᱮ, ᱠᱷᱮᱭᱟᱞ ᱠᱟᱛᱮ ᱟᱸᱡᱚᱢ ᱛᱟᱵᱚᱱ ᱯᱮ ᱟᱨ ᱱᱚᱣᱟ ᱪᱮᱫᱚᱜ ᱛᱟᱵᱚᱱ ᱯᱮ᱾ ᱪᱮᱫ ᱮᱢ ᱟᱥᱚᱜᱼᱟ ᱛᱚᱨᱟᱣ ᱨᱟᱠᱟᱵ, ᱪᱮᱫ ᱮᱢ ᱟᱥᱚᱜᱼᱟ ᱛᱚᱨᱟᱣ ᱨᱟᱠᱟᱵ, ᱟᱵᱚ ᱫᱚ ᱵᱚᱱ ᱱᱚᱝᱠᱟᱱᱟ᱾ ᱮᱱᱛᱮ ᱟᱵᱚ ᱫᱚ ᱟᱵᱚ ᱛᱮ ᱵᱟᱵᱚᱱ, ᱮᱱᱛᱮ ᱟᱵᱚ ᱫᱚ ᱟᱵᱚ ᱛᱮ ᱟᱵᱚᱱᱟᱜ ᱵᱚᱱ ᱠᱷᱤᱛᱤᱭᱮᱫ ᱠᱟᱱᱟ, ᱵᱟᱝᱠᱷᱟᱱ ᱟᱵᱚ ᱫᱚ ᱠᱟᱱ ᱵᱚ ᱠᱩᱞ ᱛᱟᱹᱨᱩᱵ ᱵᱟᱨᱟᱠ᱾ ᱱᱚᱰᱮ ᱚᱱᱚᱬᱦᱤᱭᱟᱹ ᱪᱮᱫ ᱮ ᱢᱮᱱᱮᱫᱼᱟ? ᱡᱮ ᱟᱵᱚ ᱫᱚ ᱱᱟᱦᱟᱜ ᱟᱵᱚ ᱛᱮᱜᱮ ᱱᱟᱦᱟᱜ ᱡᱟᱦᱟᱸ ᱫᱟᱲᱮ ᱵᱚᱱ ᱠᱚᱢᱮᱫ ᱛᱟᱵᱚᱱᱟ, ᱵᱟᱠᱷᱟᱱ ᱟᱵᱚ ᱫᱚ ᱠᱩᱞ ᱵᱟᱱᱟ ᱛᱟᱹᱨᱩᱵ ᱡᱟᱦᱟᱸ ᱠᱚ ᱠᱷᱩᱵ ᱫᱟᱲᱮᱭᱟᱱ ᱠᱷᱚᱱ ᱞᱮᱠᱟᱱ ᱦᱚᱲ ᱠᱟᱱ ᱜᱮᱭᱟ ᱵᱚᱱ᱾ ᱛᱚ ᱚᱱᱟ ᱥᱟᱞᱟᱜ ᱱᱟᱦᱟᱜ ᱮ ᱛᱩᱞᱩᱡ ᱟᱠᱟᱫ ᱵᱚᱱᱟ ᱡᱮ ᱚᱱᱚᱬᱦᱤᱭᱟᱹ ᱫᱚ ᱟᱵᱚ ᱞᱟᱛᱟᱨ ᱨᱮ ᱤᱫᱤ ᱟᱠᱟᱫ ᱵᱚᱱᱟ, ᱚᱱᱠᱟ ᱫᱚ ᱵᱟᱝᱟ᱾ ᱛᱚ ᱟᱵᱚ ᱫᱚ ᱠᱟᱹᱢᱤ ᱠᱟᱹᱢᱤ ᱛᱮᱜᱮ ᱟᱵᱚ ᱫᱚ ᱟᱵᱚ ᱛᱮᱜᱮ ᱱᱟᱦᱟᱜ ᱵᱚᱱ ᱯᱟᱹᱪᱷᱞᱟᱹᱜ ᱠᱟᱱᱟ᱾ ᱱᱚᱣᱟ ᱚᱱᱚᱬᱦᱮ ᱠᱷᱚᱱ ᱱᱚᱣᱟ ᱠᱟᱛᱷᱟ ᱵᱟᱰᱟᱭᱚᱜ ᱠᱟᱱᱟ, ᱚᱱᱚᱬᱦᱤᱭᱟᱹ ᱦᱩᱫᱤᱥ ᱮ ᱮᱢ ᱟᱠᱟᱫᱼᱟ᱾ ᱟᱨᱦᱚᱸ ᱚᱱᱟ ᱢᱟᱲᱟᱝ ᱨᱮ ᱤᱱᱟᱹ ᱛᱟᱭᱚᱢ, ᱟᱫᱚ ᱚᱱᱮ ᱡᱟᱱᱣᱟᱨ ᱥᱤᱠ ᱜᱮ ᱟᱵᱚ ᱫᱚ ᱵᱤᱱ ᱵᱩᱡᱽ ᱥᱩᱡᱽ ᱛᱮᱜᱮ ᱢᱤᱫ ᱦᱚᱲᱟᱜ ᱨᱟᱹᱜᱤᱛᱮ ᱟᱵᱚ ᱫᱚ ᱟᱵᱚᱨᱮᱱ ᱠᱚᱜᱮ ᱵᱚᱱ ᱥᱩᱢᱟᱹᱨᱮᱫ ᱠᱚᱣᱟ᱾ ᱱᱚᱰᱮ ᱚᱱᱚᱬᱦᱤᱭᱟᱹ ᱡᱟᱦᱟᱸ ᱢᱮᱱ ᱟᱠᱟᱫ ᱡᱮ ᱡᱟᱱᱣᱟᱨ ᱥᱤᱡ ᱜᱮ ᱟᱵᱚ ᱫᱚ ᱱᱤᱛᱚᱜ ᱫᱚ ᱱᱟᱜ ᱵᱤᱱ ᱵᱩᱡᱽ ᱥᱮ ᱵᱩᱡᱷᱟᱹᱣ ᱠᱚ, ᱵᱩᱡᱷᱟᱹᱣ ᱥᱩᱡᱷᱟᱹᱣ ᱠᱚ ᱟᱵᱚ ᱠᱟᱹᱴᱤᱡ ᱵᱚᱱ ᱠᱚᱢ ᱡᱳᱨ ᱛᱮ, ᱦᱮᱸ, ᱢᱤᱫ ᱦᱚᱲᱟᱜ ᱨᱟᱹᱜᱤ ᱛᱮ, ᱢᱤᱫ ᱦᱚᱲᱟᱜ ᱨᱟᱹᱜᱤ ᱛᱮ ᱟᱨ ᱢᱤᱫ ᱦᱚᱲ ᱢᱤᱫᱴᱟᱝ ᱵᱚᱱ ᱨᱟᱹᱜᱤᱭᱮᱭᱟ ᱟᱵᱚᱨᱮᱱ ᱦᱚᱲᱟᱜ ᱜᱮ᱾ ᱛᱚ ᱚᱱᱮ ᱚᱱᱠᱟᱱᱟᱜ ᱠᱟᱛᱷᱟ ᱠᱚᱫᱚ ᱱᱚᱰᱮᱱᱟᱜ ᱚᱱᱚᱬᱦᱤᱭᱟᱹ ᱢᱮᱱᱮᱫᱼᱟ ᱡᱮ ᱯᱷᱚᱴᱮᱞ ᱦᱚᱪᱚ ᱟᱠᱟᱫ ᱡᱮ ᱯᱟᱨᱦᱟᱲ ᱥᱟᱺᱦᱤᱡ᱾ ᱛᱚ ᱚᱱᱟ ᱠᱚ ᱡᱤᱱᱤᱥ ᱫᱚ ᱟᱵᱚ ᱵᱚᱱ ᱵᱟᱹᱜᱤᱭᱟ᱾ ᱠᱩᱞ ᱵᱟᱝᱠᱷᱟᱱ ᱛᱟᱹᱨᱩᱵ ᱟᱪᱠᱟ ᱛᱩᱧ ᱛᱤᱥᱤᱞ ᱠᱟᱭ ᱢᱮ, ᱧᱮᱞᱮᱭᱟᱢ ᱟᱠᱚᱨᱤᱱ ᱫᱚᱞ ᱨᱮᱜᱮ ᱨᱟᱸᱜᱟᱣ ᱠᱟᱛᱮ ᱮᱠᱟᱞ ᱮ ᱟᱵᱡᱷᱟᱣ ᱯᱚᱦᱟ ᱟᱹᱪᱩᱨ ᱠᱚᱣᱟ᱾ ᱱᱚᱰᱮ ᱧᱮᱞ ᱯᱮ, ᱠᱩᱞ ᱵᱟᱝᱠᱷᱟᱱ ᱛᱟᱹᱨᱩᱵ ᱟᱪᱠᱟ ᱛᱩᱧ ᱛᱤᱥᱤᱞ ᱠᱟᱭ ᱢᱮ, ᱧᱮᱞᱮᱭᱟᱢ ᱟᱠᱚᱨᱤᱱ ᱫᱚᱞ ᱨᱮᱜᱮ ᱨᱟᱸᱜᱟᱣ ᱠᱟᱛᱮ ᱮᱠᱟᱞ ᱜᱮ ᱵᱟᱧᱪᱟᱣ ᱯᱚᱦᱟ ᱟᱹᱪᱩᱨ ᱠᱚᱣᱟ᱾ ᱟᱡ ᱠᱟᱛᱷᱟᱭ ᱩᱱᱠᱩ ᱜᱮᱠᱚ ᱛᱩᱧ ᱟᱠᱟᱫᱮ ᱞᱮᱠᱟ᱾ ᱟᱪᱪᱷᱟ, ᱢᱤᱫᱴᱟᱝ ᱠᱩᱞᱟᱜ ᱠᱟᱛᱷᱟ ᱱᱚᱰᱮ ᱟᱸᱡᱚᱢ ᱢᱮ, ᱡᱩᱫᱤ ᱛᱩᱧᱟᱭ ᱠᱷᱟᱱᱮᱢ, ᱡᱩᱫᱤ ᱩᱱᱤ ᱟᱠᱚᱣᱟᱜ ᱜᱚᱴ ᱨᱮ ᱡᱩᱫᱤ ᱢᱮᱱᱟᱜ ᱟᱠᱟᱫᱮ, ᱟᱫᱚ ᱩᱱᱤ ᱫᱚ ᱡᱟᱦᱟᱸᱭ ᱜᱮ ᱱᱟᱜ, ᱟᱫᱚ ᱟᱠᱚ ᱥᱩᱨ ᱨᱮ ᱡᱟᱦᱟᱸ ᱛᱤᱱᱟᱹᱜ ᱫᱚᱞ ᱢᱮᱱᱟᱜ ᱟᱠᱟᱫ ᱠᱚᱣᱟ, ᱟᱫᱚ ᱩᱱᱠᱩ ᱜᱮ ᱟᱫᱚ ᱩᱱᱠᱩ ᱫᱚ ᱤᱭᱟᱹ ᱟᱹᱪᱩᱨ ᱠᱚᱣᱟ ᱱᱟᱦᱟᱜ᱾ ᱛᱚ ᱩᱱᱠᱩ ᱢᱟ ᱟᱠᱚ ᱢᱟ ᱵᱟᱠᱚ ᱛᱩᱧ ᱟᱠᱟᱫᱮ, ᱛᱚ ᱟᱡ ᱫᱚ ᱩᱱᱠᱩ ᱜᱮ ᱱᱟᱦᱟᱜ ᱮ ᱠᱷᱟᱢᱪᱟᱣ ᱟᱹᱪᱩᱨ ᱠᱚᱣᱟ ᱨᱟᱹᱜᱤ ᱛᱮ᱾ ᱩᱱᱠᱩ ᱥᱟᱞᱟᱜ ᱮ ᱱᱚᱰᱮ ᱱᱟᱦᱟᱜ ᱮ ᱛᱩᱞᱟᱹ ᱯᱟᱹᱭᱞᱟᱹ ᱧᱚᱜ ᱟᱠᱟᱫ᱾ ᱛᱚ ᱚᱱᱠᱟ ᱜᱮ ᱱᱟᱦᱟᱜ ᱟᱵᱚ ᱱᱟᱦᱟᱜ ᱵᱚᱱ ᱠᱟᱹᱢᱤ ᱠᱟᱱᱟ᱾ ᱟᱵᱚ ᱦᱚᱸ ᱚᱱᱠᱟ ᱜᱮ ᱪᱮᱫ ᱟᱫᱷᱚᱱ ᱛᱮ ᱠᱮᱴᱮᱡᱚᱜ ᱨᱮ, ᱪᱮᱫ ᱥᱚᱢᱟᱡᱽ ᱥᱩᱫᱷᱟᱹᱨ ᱠᱟᱹᱢᱤ ᱨᱮ, ᱯᱟᱹᱨᱥᱤ ᱛᱚᱨᱟᱣ ᱨᱮ ᱚᱠᱟ ᱨᱮᱜᱮ ᱵᱟᱢ ᱧᱮᱞᱮᱭᱟ ᱟᱵᱚᱨᱤᱱ ᱵᱟᱹᱭᱨᱤ ᱫᱚ᱾ ᱟᱵᱚᱨᱤᱱ ᱜᱮ ᱫᱷᱩᱨᱟᱹᱣ ᱫᱩᱜ ᱟᱠᱟᱱ ᱦᱟᱸᱠ ᱫᱟᱢᱟ ᱡᱚᱛᱚᱣᱟᱜ ᱨᱮ᱾ ᱛᱚ ᱱᱚᱰᱮ ᱱᱟᱦᱟᱜ ᱚᱱᱚᱬᱦᱤᱭᱟᱹ ᱢᱮᱱ ᱟᱠᱟᱫ ᱡᱮ ᱟᱵᱚ ᱡᱟᱦᱟᱱᱟᱜ ᱵᱚᱱ ᱩᱛᱱᱟᱹᱣ, ᱛᱚ ᱟᱵᱚᱨᱮᱱ ᱵᱟᱹᱭᱨᱤ ᱫᱚ ᱱᱟᱦᱟᱜ ᱟᱵᱚ ᱜᱮ᱾ ᱡᱮᱢᱛᱤ ᱠᱤ ᱟᱵᱚᱣᱟᱜ ᱥᱟᱶᱛᱟ ᱠᱤᱝᱵᱟ ᱚᱱᱚᱞ ᱠᱤᱝᱵᱟ ᱟᱵᱚᱣᱟᱜ ᱥᱟᱶᱦᱮᱫ ᱫᱚ ᱱᱟᱦᱟᱜ ᱚᱱᱟ ᱨᱟᱠᱟᱵ ᱛᱚᱨᱟ ᱨᱮ ᱛᱚ ᱟᱨ ᱢᱤᱫ ᱦᱚᱲ ᱟᱵᱚᱨᱮᱱ ᱜᱟᱶᱛᱟ ᱨᱮᱱ ᱦᱚᱲ ᱜᱮ ᱱᱟᱦᱟᱜ, ᱩᱱᱠᱩ ᱫᱚ ᱱᱟᱦᱟᱜ ᱚᱱᱟ ᱜᱮ ᱱᱟᱦᱟᱜ ᱱᱩᱭ ᱛᱩᱞᱟᱜ ᱠᱟᱱᱟᱭ ᱡᱮ ᱦᱮᱸ, ᱚᱱᱟᱛᱮ ᱦᱩᱭ ᱠᱟᱛᱮ ᱪᱮᱫ ᱦᱩᱭᱩᱜᱼᱟ, ᱪᱮᱫ ᱵᱮᱠᱟᱨᱤᱭᱟᱹ ᱠᱟᱛᱷᱟ, ᱛᱚ ᱩᱱᱤ ᱜᱮ ᱱᱟᱦᱟᱜ ᱟᱢ ᱫᱚ ᱟᱨᱦᱚᱸ ᱫᱷᱟᱥᱟᱣ ᱨᱩᱣᱟᱹᱲᱮᱫ ᱢᱮᱭᱟ᱾ ᱛᱚ ᱚᱱᱟ ᱠᱟᱛᱷᱟ ᱱᱚᱰᱮ ᱯᱟᱨᱦᱟᱲᱚᱜ ᱠᱟᱱᱟ᱾ ᱟᱵᱚ ᱵᱚ ᱥᱤᱵᱚᱱ ᱟᱠᱟᱱ ᱵᱚᱱ, ᱟᱵᱚ ᱠᱚ ᱥᱤᱵᱚᱱ ᱟᱠᱟᱫ ᱵᱚᱱᱟ ᱩᱱᱠᱩᱣᱟᱜ ᱞᱩᱛᱩᱨ ᱚᱝ ᱥᱮ ᱞᱟᱹᱭ ᱯᱩᱴᱤ ᱠᱟᱛᱷᱟ ᱛᱮ᱾ ᱛᱚ ᱚᱱᱟ ᱫᱚ ᱱᱟᱦᱟᱜ ᱩᱱᱠᱩᱣᱟᱜ ᱞᱟᱹᱭ ᱯᱩᱴᱤ ᱠᱟᱛᱷᱟ ᱛᱮ ᱥᱮ ᱪᱮᱫ ᱪᱮᱫ, ᱢᱟᱱᱮ ᱡᱮᱦᱮᱛᱩ ᱟᱵᱚᱣᱟᱜ ᱥᱟᱶᱛᱟ ᱞᱟᱛᱟᱨ ᱜᱮᱭᱟ, ᱛᱚ ᱨᱟᱠᱟᱵ ᱤᱫᱤ ᱞᱮᱠᱟ ᱱᱤᱛᱚᱜ ᱡᱟᱦᱟᱸ ᱞᱮᱠᱟ ᱢᱟᱹᱱ ᱧᱟᱢ ᱤᱫᱤ ᱠᱟᱱᱟ, ᱛᱚ ᱠᱤᱪᱷᱤ ᱜᱟᱱ ᱦᱚᱲ ᱫᱚ ᱢᱮᱱᱟᱜ ᱟᱠᱟᱫ ᱠᱚᱣᱟ ᱚᱱᱟ ᱢᱟᱹᱱ ᱧᱟᱢᱚᱜ ᱠᱟᱱᱟ, ᱟᱨ ᱠᱤᱪᱷᱤ ᱜᱟᱱ ᱦᱚᱲ ᱠᱚ ᱚᱱᱟ ᱢᱟᱹᱱ ᱡᱮ ᱡᱟᱦᱟᱸ ᱡᱮ ᱠᱚ ᱧᱟᱢ ᱤᱫᱤᱭᱮᱫ ᱟᱵᱚ ᱵᱚ ᱨᱟᱠᱟᱵ ᱪᱟᱞᱟᱜ ᱠᱟᱱᱟ, ᱡᱟᱦᱟᱸ ᱛᱤᱨᱮ ᱱᱤᱛᱚᱜ ᱟᱵᱚ ᱠᱚᱞᱮᱡᱽ ᱤᱭᱩᱱᱤᱵᱷᱟᱨᱥᱤᱴᱤ ᱠᱚᱨᱮ ᱯᱟᱲᱦᱟᱣ ᱠᱚ ᱪᱟᱹᱞᱩᱜ ᱠᱟᱱᱟ, ᱟᱨ ᱵᱮᱝᱜᱚᱞ ᱨᱮ ᱫᱤᱛᱤᱭᱚ ᱨᱟᱡᱽᱡᱚ ᱵᱷᱟᱥᱟ ᱦᱩᱭᱮᱱᱟ, ᱟᱨ ᱡᱷᱟᱲᱠᱷᱚᱸᱰ ᱨᱮ ᱡᱟᱦᱟᱸ ᱞᱮᱠᱟ ᱚᱱᱠᱟ ᱯᱩᱭᱞᱩ ᱨᱟᱡᱽ ᱵᱷᱟᱥᱟ ᱦᱩᱭᱩᱜ ᱨᱮᱭᱟᱜ ᱢᱮᱱᱟᱜᱼᱟ ᱫᱟᱹᱵᱤ ᱯᱚᱛᱨᱚ ᱠᱚ, ᱛᱚ ᱩᱱᱠᱩ ᱫᱚ ᱠᱤᱪᱷᱩ ᱜᱟᱱ ᱦᱚᱲ ᱢᱮᱱᱟᱜ ᱟᱠᱟᱫ ᱠᱚᱣᱟ, ᱚᱱᱟ ᱫᱚ ᱚᱠᱚᱭᱟᱜ ᱯᱷᱩᱥᱞᱟᱹ ᱠᱚ ᱪᱮᱫ ᱠᱚ ᱠᱷᱟᱹᱛᱤᱨ ᱛᱮ ᱚᱱᱟ ᱫᱚ ᱡᱟᱦᱟᱸ ᱪᱤ ᱩᱱᱠᱩ ᱠᱚ ᱫᱟᱵᱟ ᱨᱩᱞᱮᱫ ᱠᱚ, ᱚᱱᱮ ᱚᱱᱠᱟᱱᱟᱜ ᱢᱤᱫᱴᱟᱝ ᱱᱚᱰᱮ ᱧᱮᱞᱚᱜ ᱠᱟᱱᱟ, ᱯᱟᱲᱦᱟᱣᱚᱜ ᱠᱟᱱᱟ᱾ ᱱᱚᱣᱟ ᱚᱱᱚᱬᱦᱮ ᱛᱟᱞᱟᱨᱮ ᱟᱵᱚ ᱧᱮᱞ ᱛᱟᱵᱚᱱ ᱯᱮ, ᱫᱟᱨᱮ ᱢᱟᱜ ᱴᱟᱸᱜᱟ ᱰᱟᱸᱰᱚᱢ ᱠᱚ ᱵᱮᱱᱟᱣ ᱠᱟᱛᱮ ᱛᱩᱧ ᱨᱟᱹᱜᱤ ᱠᱩᱞ ᱥᱤᱠ ᱟᱵᱚᱨᱤᱱ ᱜᱮ, ᱟᱵᱚ ᱫᱚ ᱥᱤᱢ ᱛᱩᱯᱩᱫ ᱞᱮᱠᱟ ᱵᱚᱱ ᱯᱟᱹᱦᱩᱲᱮᱫ ᱠᱚᱣᱟ᱾ ᱚᱱᱮ ᱚᱱᱠᱟ ᱫᱟᱨᱮ ᱢᱟᱜ ᱴᱟᱸᱜᱟ ᱰᱟᱸᱰᱚᱢ ᱠᱚ ᱵᱮᱱᱟᱣ ᱠᱟᱛᱮ ᱛᱩᱧ ᱨᱟᱹᱜᱤ ᱠᱩᱞ ᱥᱤᱠ ᱟᱵᱚᱨᱤᱱ ᱜᱮ, ᱟᱵᱚ ᱫᱚ ᱥᱤᱢ ᱛᱩᱯᱩᱫ ᱞᱮᱠᱟ ᱵᱚ ᱯᱟᱹᱦᱩᱲᱮᱫ ᱠᱚᱣᱟ᱾ ᱛᱚ ᱥᱤᱢ ᱛᱩᱯᱩᱫ ᱠᱟᱛᱷᱟ ᱱᱚᱰᱮ ᱢᱮᱱᱟᱜ ᱟᱠᱟᱫ, ᱫᱷᱚᱨᱚ ᱟᱵᱚ ᱥᱤᱢ ᱵᱚᱱ ᱛᱩᱯᱩᱫ ᱠᱚᱣᱟ ᱥᱟᱺᱰᱤ, ᱟᱵᱚ ᱥᱟᱫᱷᱟᱨᱚᱱᱚᱛᱚ ᱵᱚᱱ ᱧᱮᱞᱟ ᱠᱷᱩᱵ ᱥᱟᱫᱷᱟᱨᱚᱱᱚᱛᱚ ᱨᱮ ᱫᱚ ᱥᱟᱺᱰᱤ ᱫᱚ ᱦᱟᱸᱜ ᱥᱟᱺᱰᱤ ᱛᱮᱵᱚᱱ ᱛᱩᱯᱩᱫ ᱠᱚᱣᱟ, ᱛᱟᱨᱯᱚᱨᱮ ᱡᱟᱦᱟᱸᱭ ᱦᱟᱨᱟᱜ ᱠᱟᱱᱟ ᱛᱚ ᱩᱱᱠᱩ ᱫᱚ ᱟᱠᱚ ᱟᱠᱚ ᱜᱮᱢ ᱛᱩᱯᱩᱫ ᱦᱚᱪᱚᱭᱮᱫ ᱠᱚᱣᱟ᱾ ᱚᱱᱮ ᱚᱱᱠᱟ ᱜᱮ ᱱᱟᱜ ᱴᱷᱤᱠ ᱟᱵᱚ ᱦᱚᱸ ᱟᱵᱚ ᱟᱵᱚ ᱜᱮ ᱦᱟᱸᱜ ᱠᱚ ᱛᱩᱯᱩᱫ ᱦᱚᱪᱚᱭᱮᱫ ᱵᱚᱱ ᱞᱮᱠᱟᱱ ᱠᱟᱛᱷᱟ, ᱥᱤᱢ ᱥᱟᱺᱰᱤ ᱞᱮᱠᱟ ᱡᱟᱦᱟᱸ ᱞᱮᱠᱟ ᱩᱱᱠᱩ ᱵᱚᱱ ᱛᱩᱯᱩᱫ ᱠᱚᱣᱟ ᱡᱮᱢᱛᱤ, ᱱᱚᱣᱟ ᱦᱚᱸ ᱚᱱᱠᱟ ᱫᱷᱟᱨᱟ ᱜᱮ ᱱᱟᱜ ᱟᱵᱚ ᱟᱵᱚ ᱜᱮ ᱦᱟᱸᱜ ᱵᱚᱱ ᱛᱩᱯᱩᱫ ᱦᱚᱪᱚᱭᱮᱫ ᱠᱚᱣᱟ, ᱟᱵᱚᱨᱮᱱ ᱦᱚᱲ ᱟᱵᱚ ᱜᱮ ᱱᱟᱜ ᱟᱵᱚ ᱵᱚᱱ ᱜᱚᱡᱮᱫ ᱠᱚᱣᱟ ᱞᱮᱠᱟ ᱠᱟᱛᱷᱟ ᱠᱟᱱᱟ᱾ ᱜᱚᱴᱟ ᱫᱤᱥᱚᱢ ᱟᱹᱛᱩ ᱚᱲᱟᱜ ᱠᱚᱨᱮ ᱥᱟᱱᱟᱢ ᱴᱷᱮᱱ ᱜᱮ ᱤᱱᱟᱹ ᱢᱤᱫ ᱰᱷᱟᱹᱭ ᱜᱮ᱾ ᱟᱵᱚ ᱱᱚᱜᱼᱚ ᱱᱚᱣᱟ ᱡᱟᱦᱟᱸ ᱵᱚᱱ ᱞᱟᱹᱭᱟ, ᱜᱚᱴᱟ ᱫᱤᱥᱚᱢ ᱨᱮᱭᱟᱜ ᱜᱮ, ᱳᱰᱤᱥᱟ ᱦᱩᱭᱮᱱ, ᱵᱤᱦᱟᱨ ᱦᱩᱭᱮᱱ, ᱡᱷᱟᱲᱠᱷᱚᱸᱰ ᱦᱩᱭᱮᱱ, ᱟᱥᱟᱢ ᱦᱩᱭᱮᱱ, ᱟᱨ ᱱᱮᱯᱟᱞ ᱦᱩᱭᱮᱱ, ᱡᱮ ᱠᱳᱱᱳᱥᱤ ᱡᱟᱭᱜᱟ ᱨᱮᱜᱮ ᱱᱟᱦᱟᱜ ᱱᱚᱣᱟ ᱫᱚ ᱱᱤᱭᱟᱹ ᱠᱟᱛᱷᱟ ᱵᱟᱨᱟᱠ ᱠᱟᱱ ᱜᱮᱭᱟ᱾ ᱱᱤᱛ ᱢᱮᱱᱛᱮ ᱫᱚ ᱵᱟᱝ, ᱡᱟᱭᱡᱩᱜᱽ ᱡᱟᱭᱡᱩᱜᱽ ᱡᱟᱣᱜᱮ ᱱᱚᱝᱠᱟ ᱨᱮᱦᱚᱸᱢ ᱫᱚᱦᱚ ᱠᱮᱭᱟ ᱟᱵᱚ ᱛᱚᱨᱟᱜ ᱟᱸᱥ᱾ ᱛᱚ ᱱᱚᱜᱼᱚ ᱱᱚᱣᱟ ᱛᱟᱞᱟᱛᱮ ᱡᱮᱢᱛᱤ ᱟᱵᱚᱨᱮᱱ ᱦᱚᱲᱟᱜ, ᱟᱵᱚᱣᱟᱜ ᱥᱟᱶᱛᱟ ᱩᱛᱱᱟᱹᱜ ᱞᱟᱹᱜᱤᱫ, ᱟᱵᱚᱣᱟᱜ ᱫᱷᱚᱨᱚᱢ ᱩᱛᱱᱟᱹᱜ ᱞᱟᱹᱜᱤᱫ ᱟᱵᱚᱨᱮᱱ ᱦᱚᱲ ᱜᱮ ᱡᱩᱫᱤ ᱟᱢ ᱜᱮ ᱛᱩᱯᱩᱫ ᱢᱮᱭᱟ, ᱛᱟᱦᱚᱞᱮ ᱟᱢ ᱫᱚ ᱪᱮᱫ ᱞᱮᱠᱟᱛᱮᱢ ᱨᱟᱠᱟᱵᱼᱟ? ᱛᱚ ᱱᱚᱜᱼᱚ ᱱᱚᱣᱟ ᱠᱟᱛᱷᱟ ᱱᱚᱣᱟ ᱚᱱᱚᱬᱦᱮ ᱨᱮ ᱯᱟᱲᱦᱟᱣᱚᱜ ᱠᱟᱱᱟ᱾ ᱛᱚ ᱟᱯᱮ ᱱᱚᱣᱟ ᱚᱱᱚᱬᱦᱮ ᱯᱟᱲᱦᱟᱣ ᱠᱟᱛᱮ ᱪᱮᱫ ᱫᱤᱥ ᱦᱩᱫᱤᱥ ᱯᱮ ᱮᱢᱟ, ᱟᱨ ᱚᱱᱟ ᱠᱟᱛᱷᱟ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱛᱮᱦᱮᱧ ᱜᱮ ᱱᱚᱣᱟ ᱱᱚᱰᱮ ᱜᱮᱵᱚᱱ ᱢᱩᱪᱟᱹᱫᱟ᱾ ᱱᱤᱭᱟᱹ ᱛᱟᱭᱚᱢ ᱦᱟᱸᱜ ᱟᱵᱚ ᱱᱚᱣᱟ ᱚᱱᱚᱬᱦᱮ ᱨᱮᱱᱟᱜ ᱡᱟᱦᱟᱸ ᱰᱤᱥᱠᱟᱥ ᱧᱚᱜ ᱦᱩᱭᱩᱜᱼᱟ, ᱡᱮ ᱠᱩᱠᱞᱤ ᱞᱟᱹᱱᱟᱹᱭ᱾ ᱛᱚ ᱤᱱᱟᱹ ᱠᱷᱟᱱ ᱫᱚ ᱱᱚᱣᱟ ᱵᱷᱟᱹᱜᱤ ᱥᱟᱺᱦᱤᱡ ᱩᱪᱷᱟᱹᱱ ᱵᱟᱲᱟᱭᱚᱜᱼᱟ, ᱵᱩᱡᱷᱟᱹᱣ ᱩᱛᱟᱹᱨᱚᱜᱼᱟ᱾ ᱛᱚ ᱡᱟᱦᱟᱸᱭ ᱜᱤᱫᱽᱨᱟᱹ ᱠᱚ ᱦᱟᱸᱜ ᱯᱮ ᱯᱟᱲᱦᱟᱣ ᱛᱟᱵᱚᱱᱟ, ᱟᱠᱚᱣᱟᱜ ᱠᱳᱨᱥ ᱠᱚᱨᱮ ᱛᱟᱦᱮᱱ ᱛᱟᱵᱮᱱᱟ, ᱟᱞᱜᱟ ᱛᱮᱯᱮ ᱵᱩᱡᱷᱟᱹᱣ ᱫᱟᱲᱮᱭᱟᱜᱼᱟ᱾ ᱦᱚᱸ, ᱴᱷᱤᱠ ᱜᱮᱭᱟ, ᱢᱟ ᱛᱚᱵᱮ, ᱟᱨ ᱛᱮᱦᱮᱧ ᱫᱚ ᱱᱚᱰᱮ ᱵᱚᱱ ᱢᱩᱪᱟᱹᱫᱟ᱾